ᱡᱚᱠᱷᱚᱱ ᱢᱚᱡᱽ ᱦᱚᱲ ᱟᱨ ᱥᱟᱯᱷᱟ ᱢᱚᱱ ᱦᱚᱲ ᱡᱩᱫᱤ ᱤᱥᱚᱨ ᱠᱚ ᱥᱮᱸᱫᱽᱨᱟ ᱞᱮᱠᱷᱟᱡ, ᱩᱱᱤ ᱫᱚ ᱡᱟᱦᱟᱸ ᱞᱮᱠᱟ ᱥᱮ ᱡᱟᱦᱟᱱᱟᱜ ᱨᱩᱯ ᱛᱮ ᱩᱱᱤ ᱫᱚ ᱤᱥᱚᱨᱮ ᱧᱟᱢᱮᱭᱟ᱾ ᱟᱫᱚ ᱢᱤᱫᱴᱮᱡ ᱟᱛᱳ ᱨᱮ ᱢᱤᱫᱴᱮᱡ 6 ᱵᱚᱪᱷᱚᱨ ᱨᱮᱱ ᱜᱤᱫᱽᱨᱟᱹ ᱟᱡ ᱜᱚᱜᱚ ᱴᱷᱮᱡ ᱠᱷᱟᱹᱞᱤ ᱠᱩᱞᱤᱭᱮᱫᱮ ᱠᱟᱱ ᱛᱟᱦᱮᱱᱟ ᱤᱥᱚᱨᱟᱜ ᱠᱟᱛᱷᱟ᱾ ᱟᱨ ᱩᱱᱤ ᱟᱡ ᱜᱚᱜᱚ ᱦᱚᱸ ᱩᱱᱤ ᱫᱚ ᱤᱥᱚᱨᱟᱜ ᱜᱚᱞᱯᱷᱚ ᱟᱨ ᱠᱟᱹᱦᱱᱤ ᱟᱭᱢᱟᱭ ᱟᱸᱡᱚᱢᱟᱭ ᱠᱟᱱ ᱛᱟᱦᱮᱸ ᱠᱟᱱᱟ᱾ ᱟᱨ ᱠᱤᱱᱛᱩ ᱩᱱᱤ ᱜᱤᱫᱽᱨᱟᱹ ᱫᱚ ᱪᱮᱫ, ᱤᱥᱚᱨ ᱥᱚᱸᱜᱮ ᱧᱟᱯᱟᱢᱚᱜ ᱨᱮᱭᱟᱜ ᱟᱹᱰᱤ ᱟᱸᱴ ᱡᱤᱫ ᱛᱟᱦᱮᱸ ᱠᱟᱱ ᱛᱟᱭᱟ᱾ ᱟᱫᱚ ᱩᱱᱤ ᱫᱚ ᱢᱤᱫ ᱫᱤᱱ ᱫᱚ ᱪᱮᱫ ᱮ ᱪᱤᱠᱟᱹ ᱠᱮᱫᱟ, ᱟᱭᱟᱜ ᱴᱤᱯᱤᱱ ᱵᱚᱠᱥ ᱨᱮ ᱢᱚᱬᱮ ᱛᱩᱨᱩᱭ ᱜᱚᱴᱮᱡ ᱯᱤᱴᱷᱟᱹ ᱵᱷᱚᱨᱟᱣ ᱠᱟᱛᱮ ᱤᱥᱚᱨ ᱥᱮᱸᱫᱽᱨᱟᱭ ᱩᱰᱩᱝ ᱮᱱᱟ᱾ ᱟᱫᱚ ᱩᱱᱤ ᱫᱚ ᱛᱟᱲᱟᱢ ᱛᱟᱲᱟᱢ ᱛᱮ ᱟᱹᱰᱤ ᱡᱷᱟᱹᱞᱮ ᱪᱟᱞᱟᱣ ᱮᱱᱟ᱾ ᱟᱹᱰᱤ ᱡᱷᱟᱹᱞᱮ ᱪᱟᱞᱟᱣ ᱮᱱ ᱠᱷᱟᱡ ᱟᱫᱚ ᱟᱹᱭᱩᱵᱚᱜ ᱞᱟᱜᱟᱣ ᱮᱱᱟ᱾ ᱟᱹᱭᱩᱵᱚᱜ ᱞᱟᱜᱟᱣ ᱮᱱ ᱠᱷᱟᱡ ᱟᱫᱚ ᱢᱤᱫᱴᱮᱡ ᱜᱟᱝᱜᱟ ᱟᱲᱮ ᱨᱮ ᱢᱤᱫᱴᱮᱡ ᱵᱩᱲᱦᱤ ᱫᱩᱲᱩᱵ ᱠᱟᱱᱮ ᱧᱮᱞᱮ ᱠᱟᱱ ᱛᱟᱦᱮᱸ ᱠᱟᱱᱟ᱾ ᱟᱨ ᱩᱱᱤᱭᱟᱜ ᱢᱮᱫ ᱠᱷᱚᱡ ᱮᱢᱚᱱ ᱡᱷᱟᱞᱟᱠ ᱩᱰᱩᱝᱚᱜ ᱠᱟᱱ ᱛᱟᱦᱮᱸ ᱠᱟᱱᱟ ᱡᱮ ᱮᱠᱟᱞᱛᱮ ᱟᱹᱰᱤ ᱪᱮᱦᱨᱟᱭ ᱧᱮᱞᱚᱜ ᱠᱟᱱ ᱛᱟᱦᱮᱱᱟ᱾ ᱟᱫᱚ ᱩᱱᱤ ᱜᱤᱫᱽᱨᱟᱹ ᱫᱚ ᱩᱱᱤ ᱴᱷᱮᱡ ᱮ ᱪᱟᱞᱟᱣ ᱮᱱᱟ ᱟᱨ ᱩᱱᱤ ᱵᱩᱲᱦᱤ ᱜᱚᱜᱚ ᱴᱷᱮᱡ ᱪᱟᱞᱟᱣ ᱠᱟᱛᱮ ᱫᱩᱲᱩᱵ ᱮᱱᱟ᱾ ᱫᱩᱲᱩᱵ ᱮᱱ ᱠᱷᱟᱡ ᱟᱫᱚ ᱩᱱᱤ ᱟᱭᱟᱜ ᱴᱤᱯᱤᱱ ᱵᱚᱠᱥ ᱠᱷᱚᱡ ᱯᱤᱴᱷᱟᱹᱭ ᱩᱰᱩᱝ ᱠᱮᱫᱟ ᱟᱨ ᱡᱚᱡᱚᱢᱮ ᱞᱟᱜᱟᱣ ᱮᱱᱟ᱾ ᱡᱚᱡᱚᱢᱮ ᱞᱟᱜᱟᱣ ᱮᱱ ᱠᱷᱟᱡ ᱫᱚ ᱢᱤᱫ ᱜᱷᱟᱹᱲᱤᱡ ᱛᱷᱤᱨ ᱮᱱᱟ ᱟᱨ ᱛᱟᱭᱚᱢ ᱛᱮ ᱟᱨᱦᱚᱸ ᱢᱤᱫᱴᱮᱡ ᱯᱤᱴᱷᱟᱹᱭ ᱩᱰᱩᱝ ᱠᱮᱫᱟ ᱟᱨ ᱩᱱᱤ ᱵᱩᱲᱦᱤ ᱜᱚᱜᱚᱭ ᱮᱢᱟ ᱫᱮᱭᱟ᱾ ᱟᱫᱚ ᱩᱱᱤ ᱵᱩᱲᱦᱤ ᱜᱚᱜᱚ ᱦᱚᱸ ᱠᱟᱛᱮ ᱟᱹᱰᱤ ᱨᱟᱹᱥᱠᱟᱹ ᱛᱮ ᱟᱨ ᱠᱩᱥᱤ ᱛᱮ ᱩᱱᱤ ᱦᱚᱸ ᱚᱱᱟ ᱯᱤᱴᱷᱟᱹ ᱡᱚᱡᱚᱢᱮ ᱞᱟᱜᱟᱣ ᱮᱱᱟ᱾ ᱟᱫᱚ ᱚᱱᱟᱭ ᱡᱚᱢ ᱪᱟᱵᱟ ᱠᱮᱫ ᱠᱷᱟᱡ ᱟᱨᱦᱚᱸ ᱢᱤᱫᱴᱮᱡ ᱯᱤᱴᱷᱟᱹᱭ ᱮᱢᱟ ᱫᱮᱭᱟ᱾ ᱟᱫᱚ ᱚᱱᱟ ᱯᱤᱴᱷᱟᱹ ᱛᱟᱭᱚᱢ ᱛᱮ ᱚᱱᱟ ᱡᱚᱢ ᱡᱚᱢ ᱛᱮ ᱩᱱᱠᱤᱱᱟᱜ ᱥᱚᱢᱚᱭ ᱟᱨ ᱩᱱᱤ ᱜᱤᱫᱽᱨᱟᱹ ᱫᱚ ᱩᱱᱤ ᱵᱩᱲᱦᱤ ᱟᱭᱳ ᱟᱹᱰᱤ ᱟᱸᱴᱮ ᱧᱮᱞᱮ ᱠᱟᱱ ᱛᱟᱦᱮᱱᱟ᱾ ᱧᱮᱞ ᱧᱮᱞ ᱛᱮᱜᱮ ᱵᱟᱭ ᱵᱟᱜᱟᱜ ᱠᱟᱱ ᱛᱟᱦᱮᱱᱟ᱾ ᱟᱫᱚ ᱤᱱᱠᱟ ᱤᱱᱠᱟ ᱛᱮ ᱩᱱᱠᱤᱱ ᱫᱚ ᱚᱱᱟ ᱯᱤᱴᱷᱟᱹ ᱡᱚᱢ ᱡᱚᱢ ᱛᱮ ᱟᱨ ᱚᱱᱟ ᱥᱚᱢᱚᱭ ᱮᱢᱚᱱ ᱪᱟᱞᱟᱣ ᱮᱱᱟ ᱡᱮ ᱟᱹᱰᱤ ᱢᱚᱡᱽ ᱛᱮ ᱯᱟᱨᱚᱢ ᱮᱱᱟ᱾ ᱟᱫᱚ ᱛᱟᱭᱚᱢ ᱛᱮ ᱟᱹᱭᱩᱵᱚᱜ ᱞᱟᱜᱟᱣ ᱮᱱᱟ, ᱧᱩᱛᱩᱜ ᱞᱟᱜᱟᱣ ᱮᱱᱟ᱾ ᱟᱫᱚ ᱛᱟᱭᱚᱢ ᱛᱮ ᱩᱱᱤ ᱜᱤᱫᱽᱨᱟᱹ ᱫᱚ ᱩᱱᱤ ᱵᱩᱲᱦᱤ ᱜᱚᱜᱚ ᱵᱟᱭ ᱠᱟᱛᱮ ᱟᱭᱟᱜ ᱚᱲᱟᱜ ᱥᱮᱫ ᱨᱩᱣᱟᱹᱲᱚᱜ ᱮ ᱞᱟᱜᱟᱣ ᱮᱱᱟ᱾ ᱟᱨ ᱚᱱᱛᱮ ᱩᱱᱤ ᱵᱩᱲᱦᱤ ᱦᱚᱸ ᱟᱭᱟᱜ ᱚᱲᱟᱜ ᱥᱮᱫ ᱨᱩᱣᱟᱹᱲᱚᱜ ᱮ ᱞᱟᱜᱟᱣ ᱮᱱᱟ᱾ ᱟᱫᱚ ᱤᱱᱟᱹ ᱚᱠᱛᱚ ᱩᱱᱠᱤᱱ ᱫᱚ ᱠᱚᱭᱚᱜ ᱟᱹᱪᱩᱨ ᱟᱹᱪᱩᱨ ᱛᱮ, ᱠᱚᱭᱚᱜ ᱟᱹᱪᱩᱨ ᱛᱮ ᱟᱨ ᱞᱟᱸᱫᱟ ᱠᱟᱛᱮ ᱠᱤᱱ ᱪᱟᱞᱟᱜ ᱠᱟᱱ ᱛᱟᱦᱮᱸᱫ᱾ ᱟᱨ ᱱᱚᱛᱮ ᱩᱱᱤ ᱜᱤᱫᱽᱨᱟᱹᱭ ᱛᱤᱭᱳᱜ ᱠᱮᱫᱟ ᱚᱲᱟᱜ ᱟᱨ ᱫᱟᱹᱲ ᱟᱹᱜᱩ ᱠᱟᱛᱮ ᱟᱹᱰᱤ ᱨᱟᱹᱥᱠᱟᱹ, ᱟᱹᱰᱤ ᱠᱩᱥᱤ, ᱫᱟᱹᱲ ᱟᱹᱜᱩ ᱠᱟᱛᱮ ᱟᱡ ᱜᱚᱜᱚ ᱦᱟᱹᱲᱩᱵ ᱠᱟᱛᱮ ᱟᱹᱰᱤ ᱨᱟᱹᱥᱠᱟᱹ ᱧᱮᱞ ᱠᱮᱫᱟ᱾ ᱩᱱᱤ ᱟᱡ ᱜᱚᱜᱚ ᱫᱚ ᱠᱩᱞᱤ ᱠᱮᱫᱮᱭᱟ, "ᱚᱠᱟᱛᱮᱢ ᱪᱟᱞᱟᱣ ᱞᱮᱱᱟ?" ᱟᱫᱚ ᱩᱱᱤ ᱢᱮᱛᱟᱭ ᱠᱟᱱᱟ, "ᱵᱟᱲᱟᱭᱟᱢ ᱜᱚ, ᱛᱤᱦᱤᱧ ᱫᱚ ᱤᱧ ᱤᱥᱚᱨ ᱴᱷᱮᱱ ᱤᱧ ᱧᱟᱯᱟᱢ ᱮᱱᱟ ᱟᱨ ᱩᱱᱤ ᱤᱧᱟᱹᱜ ᱯᱤᱴᱷᱟᱹᱭ ᱡᱚᱢ ᱠᱮᱫᱟ ᱟᱨ ᱵᱟᱲᱟᱭᱟᱢ ᱜᱚ, ᱩᱱᱤ ᱠᱤᱱᱛᱩ ᱛᱷᱚᱲᱟᱭ ᱵᱩᱲᱦᱤᱭᱮᱱᱟ ᱟᱨ ᱰᱟᱴᱟ ᱦᱚᱸ ᱵᱟᱹᱱᱩᱜ ᱛᱟᱭᱟ᱾ ᱟᱨ ᱦᱟᱱᱛᱮ ᱩᱱᱤ ᱵᱩᱲᱦᱤ ᱦᱚᱸ ᱟᱭᱟᱜ ᱟᱹᱛᱩ, ᱟᱭᱟᱜ ᱚᱲᱟᱜ ᱮ ᱪᱟᱞᱟᱣᱱᱟ᱾ ᱟᱨ ᱚᱱᱟ ᱟᱹᱛᱩ ᱨᱮᱱ ᱦᱚᱲ ᱩᱱᱤ ᱠᱚ ᱧᱮᱞᱮ ᱠᱟᱱᱟ, ᱟᱹᱰᱤ ᱠᱩᱥᱤ ᱟᱨ ᱟᱹᱰᱤ ᱨᱟᱹᱥᱠᱟᱹ ᱧᱮᱞᱚᱜ ᱠᱟᱱ ᱛᱮᱦᱮᱧ ᱢᱟ᱾ ᱟᱫᱚ ᱚᱱᱟ ᱠᱩᱥᱤ ᱨᱮᱭᱟᱜ ᱠᱟᱨᱚᱱ ᱠᱚ ᱠᱩᱞᱤ ᱠᱮᱫᱮ ᱠᱷᱟᱡ, ᱩᱱᱤ ᱦᱚᱸᱭ ᱞᱟᱹᱭ ᱠᱮᱫᱟ, "ᱵᱟᱨ ᱫᱤᱱ ᱠᱷᱚᱡ ᱤᱧ ᱫᱚ ᱜᱟᱝᱜᱟ ᱟᱲᱮ ᱨᱮᱧ ᱫᱩᱲᱩᱵ ᱠᱟᱱ ᱛᱟᱦᱮᱱᱟ ᱟᱨ ᱨᱮᱸᱜᱮᱡ ᱛᱤᱧ ᱛᱟᱦᱮᱸ ᱠᱟᱱᱟ, ᱟᱨ ᱤᱧ ᱫᱚ ᱤᱥᱚᱨ ᱧᱮᱧᱮᱞ ᱥᱟᱱᱟᱭᱮᱫᱤᱧ ᱠᱟᱱ ᱛᱟᱦᱮᱱᱟ, ᱟᱨ ᱩᱱᱤ ᱟᱭᱟᱜ ᱢᱚᱪᱟᱛᱮ, ᱟᱭᱟᱜ ᱛᱤ ᱛᱮ ᱤᱧᱮ ᱡᱚᱢᱮ ᱤᱢᱟᱹᱧᱟ ᱢᱮᱱᱛᱮ᱾ ᱟᱨ ᱥᱟᱹᱨᱤᱜᱮ ᱤᱥᱚᱨᱮ ᱦᱮᱡ ᱮᱱᱟ, ᱟᱨ ᱦᱮᱡ ᱠᱟᱛᱮ ᱩᱱᱤ ᱯᱤᱴᱷᱟᱹᱭ ᱮᱢᱟᱫᱤᱧᱟ, ᱟᱨ ᱟᱭᱟᱜ ᱛᱤ ᱛᱮ ᱤᱧᱮ ᱮᱢᱟᱫᱤᱧᱟ, ᱟᱨᱤᱧ ᱡᱚᱢ ᱠᱮᱫᱟ, ᱟᱨ ᱟᱹᱰᱤ ᱨᱟᱹᱥᱠᱟᱹ ᱤᱧ ᱫᱚᱧ ᱟᱹᱭᱠᱟᱹᱣ ᱠᱮᱫᱟ᱾" ᱟᱨ ᱵᱟᱲᱟᱭᱟᱯᱮ, ᱟᱨ ᱢᱤᱫᱴᱮᱡ ᱠᱟᱛᱷᱟ, ᱤᱥᱚᱨ ᱮᱠᱟᱞᱛᱮ ᱟᱹᱰᱤ ᱢᱚᱡᱟᱭ, ᱟᱹᱰᱤ ᱪᱮᱦᱨᱟ, ᱮᱠᱟᱞᱛᱮ ᱠᱟᱹᱴᱤᱡ ᱜᱤᱫᱽᱨᱟᱹ ᱞᱮᱠᱟ, ᱩᱱᱟᱹᱜ ᱢᱚᱡᱟᱭ ᱡᱮ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱱᱚᱣᱟ ᱛᱮᱫᱚ ᱤᱧ ᱫᱚ ᱱᱚᱣᱟᱧ ᱵᱩᱡᱷᱟᱹᱣ ᱟᱯᱮ ᱠᱟᱱᱟ ᱡᱮ ᱟᱵᱚ ᱡᱩᱫᱤ ᱢᱚᱱ ᱫᱤᱭᱮ ᱟᱨ ᱥᱟᱯᱷᱟ ᱢᱚᱱ ᱛᱮ ᱡᱩᱫᱤ ᱟᱵᱚ ᱤᱥᱚᱨ ᱵᱚᱱ ᱥᱮᱸᱫᱽᱨᱟ ᱞᱮᱠᱷᱟᱡ, ᱟᱵᱚ ᱫᱚ ᱡᱟᱦᱟᱱᱟᱜ ᱛᱮ ᱡᱟᱦᱟᱱᱟᱜ ᱨᱩᱯ ᱛᱮ ᱟᱵᱚ ᱫᱚᱵᱚᱱ ᱧᱟᱢᱮ ᱜᱮᱭᱟ᱾ ᱯᱟᱥᱮᱡ ᱟᱵᱚ ᱢᱚᱫᱽᱫᱷᱮ ᱨᱮᱜᱮ, ᱟᱵᱚ ᱢᱚᱫᱽᱫᱷᱮ ᱨᱮᱜᱮ ᱤᱥᱚᱨ ᱢᱮᱱᱟᱭ ᱠᱟᱫᱮ᱾ ᱟᱫᱚ ᱱᱤᱭᱟᱹ ᱛᱮ ᱟᱨ ᱚᱱᱠᱟ ᱜᱮ ᱢᱤᱫ ᱦᱚᱲ, ᱟᱭᱢᱟ ᱦᱚᱲ ᱠᱚ ᱢᱮᱱ ᱠᱟᱫᱟ ᱡᱮ ᱟᱹᱨᱥᱤ ᱥᱟᱯᱷᱟ ᱠᱟᱛᱮ ᱧᱮᱞᱚᱜ ᱢᱮ, ᱛᱚ ᱟᱢᱮᱢ ᱧᱮᱞᱚᱜᱼᱟ, ᱟᱨ ᱟᱢᱟᱜ ᱢᱚᱱᱮᱢ ᱥᱟᱯᱷᱟ ᱞᱮᱠᱷᱟᱡ ᱫᱚ ᱠᱷᱟᱹᱞᱤ ᱟᱢᱮᱢ ᱧᱮᱞ ᱧᱟᱢᱮᱭᱟ᱾ ᱟᱫᱚ ᱱᱤᱝᱠᱟ ᱜᱮ ᱛᱮᱦᱮᱧ ᱫᱚ ᱤᱱᱠᱟ ᱜᱤᱧ ᱢᱮᱱᱫᱟ᱾ ᱟᱭᱢᱟ ᱟᱭᱢᱟ ᱥᱟᱨᱦᱟᱣ, ᱟᱨᱦᱚᱸ ᱧᱟᱯᱟᱢᱚᱜᱼᱟ ᱱᱟᱣᱟ ᱵᱷᱤᱰᱤᱭᱳ ᱟᱹᱜᱩ ᱠᱟᱛᱮ᱾ ᱢᱟ ᱤᱱᱠᱟ ᱛᱮᱫᱚ ᱟᱯᱮ ᱨᱟᱹᱥᱠᱟᱹ ᱨᱮ ᱛᱟᱦᱮᱱ ᱯᱮ᱾ ᱟᱭᱢᱟ ᱟᱭᱢᱟ ᱥᱟᱨᱦᱟᱣ᱾ ᱛᱮᱦᱮᱧ ᱫᱚ ᱤᱱᱠᱟ ᱜᱮ, ᱟᱭᱢᱟ ᱟᱭᱢᱟ ᱥᱟᱨᱦᱟᱣ᱾ ᱟᱨᱦᱚᱸ